ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ, ᱱᱟᱣᱟ ᱫᱤᱱ ᱨᱮ ᱡᱷᱚᱛᱚ ᱦᱚᱲ ᱞᱮ ᱥᱟᱹᱜᱩᱱ ᱫᱟᱨᱟᱢᱮᱫ ᱯᱮᱭᱟ᱾ ᱡᱚᱦᱟᱨ ᱯᱮ, ᱡᱚᱦᱟᱨ ᱯᱮ᱾ ᱡᱚᱦᱟᱨ ᱜᱮ᱾ ᱟᱢ ᱦᱚᱸ ᱡᱚᱦᱟᱨ ᱢᱮ᱾ ᱡᱚᱦᱟᱨ ᱜᱮ᱾ ᱟᱨ ᱪᱩᱨᱠᱟᱹ ᱦᱟᱲᱟᱢ ᱡᱚᱦᱟᱨ ᱢᱮ᱾ ᱩᱱᱤ ᱫᱚ ᱠᱚᱯᱮᱫ ᱠᱟᱛᱮ ᱵᱟᱭ ᱡᱚᱦᱟᱨ ᱞᱮᱫᱟ᱾ ᱵᱩᱨᱩᱡ ᱠᱮᱫᱟᱭ ᱡᱚᱦᱟᱨ ᱞᱟᱹᱭ ᱥᱚᱢᱚᱭ ᱠᱷᱟᱱ ᱜᱮ᱾ ᱱᱚᱜᱼᱚᱭ ᱥᱮᱛᱟᱜ ᱥᱮᱛᱟᱜ ᱱᱩᱠᱩ ᱫᱚ ᱪᱟ ᱧᱩ ᱠᱚ ᱧᱩᱭ ᱫᱟᱠᱚ ᱵᱟᱝ? ᱪᱟ ᱟᱨ ᱪᱮᱫ ᱯᱮ ᱧᱩᱭᱟ? ᱪᱟ, ᱵᱤᱥᱠᱩᱴ, ᱮᱠᱫᱚᱢ ᱢᱚᱪᱟ ᱠᱚ ᱟᱨ ᱠᱷᱟᱹᱡᱟᱹᱲᱤ ᱟᱛᱮ᱾ ᱠᱷᱟᱹᱡᱟᱹᱲᱤ ᱟᱛᱮ ᱫᱚ ᱵᱟᱠᱚ ᱪᱟᱵᱟ ᱟᱠᱟᱱᱟ᱾ ᱪᱩᱨᱠᱟᱹ ᱦᱟᱲᱟᱢ ᱦᱟᱱᱟ ᱫᱷᱟᱨᱮ ᱠᱚᱭᱚᱜ ᱟᱠᱟᱫ ᱛᱟᱵᱚᱱᱟᱭ᱾ ᱩᱱᱤ ᱦᱚᱸ ᱪᱟ ᱛᱩᱞ ᱛᱟᱢ ᱪᱟ ᱢᱟᱥᱮ, ᱩᱠᱩᱨ ᱵᱟᱠᱚ ᱧᱮᱞ ᱧᱟᱢ ᱮᱫᱟ ᱦᱚᱲ᱾ ᱛᱩᱞ ᱢᱮ᱾ ᱦᱮᱸ, ᱱᱚᱜᱼᱚᱭ ᱪᱟ ᱠᱷᱟᱹᱡᱟᱹᱲᱤ ᱢᱮᱥᱟᱢᱤᱥᱤ ᱠᱟᱛᱮ ᱥᱮᱛᱟᱜ ᱯᱟᱭᱟᱨ ᱨᱮ᱾ ᱱᱚᱜᱼᱚᱭ ᱛᱚ᱾ ᱚᱱᱮ, ᱚᱱᱮ᱾ ᱦᱮᱸ, ᱦᱮᱸ, ᱱᱚᱜᱼᱚᱭ ᱫᱤᱥᱟᱹ ᱠᱟᱱᱟᱢ᱾ ᱪᱟ, ᱠᱷᱟᱹᱡᱟᱹᱲᱤ, ᱛᱟᱨᱯᱚᱨ ᱧᱩ ᱥᱮᱛᱟᱜ ᱯᱟᱭᱟᱨ ᱨᱮᱠᱚ ᱢᱚᱪᱟ ᱠᱚ ᱞᱚᱲᱚ ᱵᱚᱲᱚ ᱪᱟᱵᱟ ᱟᱠᱟᱫ ᱛᱟᱠᱚᱣᱟ ᱱᱚᱜᱼᱚᱭ᱾ ᱟᱨ ᱟᱞᱮ ᱫᱚ ᱥᱮᱛᱟᱜ ᱯᱟᱭᱟᱨ ᱨᱮ ᱱᱚᱣᱟ ᱫᱷᱟᱨᱮ ᱫᱟᱠᱟ ᱞᱮ ᱪᱚᱸᱫᱟ ᱟᱠᱟᱫᱟ, ᱫᱷᱩᱣᱟᱹᱜ ᱠᱟᱱᱟ᱾ ᱱᱚᱛᱮ ᱜᱮ ᱫᱷᱩᱣᱟᱹ ᱦᱮᱡ ᱟᱞᱮ ᱠᱟᱱᱟ᱾ ᱟᱢ, ᱟᱪᱪᱷᱟ, ᱢᱟ ᱟᱢ ᱚᱱᱛᱮ ᱠᱟᱹᱴᱤᱡ ᱧᱮᱞ ᱧᱟᱢ ᱢᱮ᱾ ᱨᱚᱲ ᱢᱮ, ᱨᱚᱲ ᱢᱮ ᱠᱟᱹᱴᱤᱡ᱾ ᱦᱮᱸ, ᱞᱟᱡᱟᱣ ᱮᱱᱟᱢ᱾ ᱨᱚᱲ ᱢᱮ, ᱟᱢ ᱠᱟᱹᱴᱤᱡ ᱨᱚᱲ ᱢᱮ᱾ ᱡᱚᱦᱟᱨ ᱜᱮ ᱵᱟᱵᱟ, ᱵᱟᱹᱞᱤᱧ ᱞᱟᱹᱭ ᱠᱟᱫᱟ᱾ ᱞᱟᱹᱭ ᱵᱤᱱ, ᱞᱟᱹᱭ ᱵᱤᱱ, ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱦᱮᱸ, ᱢᱟ ᱟᱞᱮ ᱫᱚ ᱵᱷᱟᱜᱮ ᱢᱮᱱᱟᱜ, ᱟᱞᱮ ᱫᱚ ᱵᱷᱟᱜᱮ ᱢᱮᱱᱟᱜ ᱞᱮᱭᱟ᱾ ᱟᱞᱮ ᱫᱚ ᱵᱷᱟᱜᱮ ᱢᱮᱱᱟᱜ ᱞᱮᱭᱟ᱾ ᱪᱩᱨᱠᱟᱹ ᱦᱟᱲᱟᱢ, ᱟᱢ ᱠᱟᱹᱴᱤᱡ ᱞᱟᱹᱭᱟᱜ ᱢᱮ᱾ ᱢᱟ᱾ ᱩᱱᱤ ᱦᱚᱸ ᱵᱷᱟᱜᱮ ᱢᱮᱱᱟᱜ ᱞᱮᱭᱟ, ᱚᱱᱟ ᱢᱤᱫ ᱠᱟᱛᱷᱟ ᱜᱮ ᱛᱟᱭ᱾ ᱦᱮᱸ᱾ ᱦᱮᱸ, ᱢᱟ ᱞᱟᱹᱭ ᱢᱮ ᱪᱩᱨᱠᱟᱹ ᱦᱟᱲᱟᱢ᱾ ᱦᱮᱸ, ᱵᱷᱟᱜᱮ ᱜᱮ᱾ ᱟᱹᱰᱤᱴᱟᱢ ᱞᱟᱹᱭ ᱠᱟᱫᱟ᱾ ᱱᱚᱛᱮ ᱫᱚᱢᱮ ᱫᱷᱩᱣᱟᱹᱜ ᱠᱟᱱᱟ, ᱥᱚᱨᱟᱣ ᱞᱮᱱ ᱜᱮᱞᱮ ᱦᱟᱯᱮ ᱠᱟᱹᱴᱤᱡ᱾ ᱟᱨ ᱛᱮᱦᱮᱧ ᱫᱚ ᱦᱟᱸᱜ ᱠᱟᱹᱢᱤ ᱠᱟᱡᱽ ᱠᱚᱫᱚ ᱵᱟᱹᱱᱩᱜᱼᱟ, ᱵᱟᱭᱨᱮ ᱠᱟᱹᱢᱤ ᱞᱮᱠᱟ ᱛᱮᱫᱚ᱾ ᱚᱲᱟᱜ ᱨᱮᱱᱟᱜ ᱡᱟ ᱠᱟᱹᱢᱤ ᱢᱮᱱᱟᱜᱼᱟ, ᱚᱱᱟ ᱠᱚᱜᱮ ᱦᱟᱸᱜ ᱵᱚᱱ ᱠᱟᱹᱢᱤ ᱵᱟᱲᱟᱭᱟ᱾ ᱟᱨ ᱫᱮᱠᱷᱤ ᱪᱮᱫ ᱫᱟᱠᱟ ᱠᱚ ᱟᱹᱣᱨᱤ ᱤᱥᱤᱱᱚᱜᱼᱟ, ᱪᱮᱫ ᱠᱟᱹᱢᱤ ᱠᱚ ᱠᱟᱹᱢᱤ ᱜᱟᱱᱚᱜ ᱠᱟᱱᱟ, ᱧᱮᱞ ᱦᱩᱭ ᱞᱮᱱ ᱜᱮ᱾ ᱟᱨ ᱱᱚᱰᱮ ᱫᱟᱠᱟ ᱞᱮ ᱪᱚᱸᱫᱟ ᱟᱠᱟᱫᱟ, ᱟᱹᱣᱨᱤ ᱞᱮ ᱤᱥᱤᱱᱟᱞᱮ᱾ ᱱᱚᱜᱼᱚᱭ ᱡᱩᱞᱩᱜ ᱠᱟᱱᱟ ᱫᱟᱠᱟ᱾ ᱫᱚᱢᱮ ᱫᱷᱩᱣᱟᱹᱜ ᱠᱟᱱ ᱛᱟᱦᱮᱸᱫ, ᱱᱤᱛᱚᱜ ᱡᱩᱞᱮ ᱥᱟᱵ ᱟᱠᱟᱫᱟᱭ᱾ ᱟᱨ ᱪᱮᱫ ᱵᱚᱱ ᱩᱛᱩᱭᱟ? ᱚᱠᱟᱭᱮᱱᱟᱢ? ᱟᱱᱟᱡᱽ ᱵᱟᱹᱱᱩᱜ ᱛᱟᱞᱮᱭᱟ, ᱪᱮᱫ ᱞᱮ ᱩᱛᱩᱭᱟ? ᱪᱮᱫ ᱟᱱᱟᱡᱽ ᱵᱟᱞᱟ ᱵᱟᱠᱚ ᱦᱤᱡᱩᱜ ᱠᱟᱱᱟ? ᱢᱤᱫᱴᱟᱝ ᱯᱟᱨᱚᱢ ᱮᱱᱟ ᱮᱱᱟᱝ᱾ ᱟᱪᱪᱷᱟ, ᱡᱩᱫᱤ ᱵᱟᱠᱚ ᱦᱤᱡᱩᱜ ᱠᱷᱟᱱ ᱦᱟᱱᱛᱮ ᱠᱷᱚᱱᱟᱜ ᱠᱟᱹᱡ ᱠᱤᱨᱤᱧ ᱟᱹᱜᱩ ᱦᱩᱭᱩᱜᱼᱟ᱾ ᱡᱮ ᱵᱟᱹᱱᱩᱜᱼᱟ ᱟᱱᱟᱡᱽ ᱠᱤᱨᱤᱧ ᱦᱟᱸᱜ ᱪᱟᱣ ᱦᱩᱭᱩᱜᱼᱟ᱾ ᱦᱚᱸᱜᱼᱚᱭ ᱛᱤᱨᱮ ᱛᱤᱧ ᱵᱮᱜᱽ ᱟᱨ ᱯᱚᱭᱥᱟ ᱱᱚᱣᱟ ᱨᱮᱜᱮ ᱢᱮᱱᱟᱜᱼᱟ᱾ ᱛᱤᱱᱟᱹᱜ? ᱟᱨ ᱟᱨ ᱦᱟᱹᱠᱩᱧ ᱠᱤᱨᱤᱧ ᱟᱹᱜᱩᱭᱟ᱾ ᱪᱮᱫ ᱪᱮᱫ ᱠᱚ? ᱟᱹᱞᱩ ᱠᱚ ᱟᱨ ᱫᱷᱩᱱᱤᱭᱟᱹ ᱥᱟᱠᱟᱢ, ᱵᱤᱞᱟᱹᱛᱤ ᱟᱨ ᱠᱚᱯᱤ᱾ ᱠᱚᱯᱤ ᱢᱤᱫᱴᱟᱝ ᱤᱧ ᱟᱹᱜᱩ ᱛᱚᱨᱟᱭᱟ᱾ ᱟᱨ ᱯᱮᱸᱭᱟᱡᱽ ᱢᱮᱸᱭᱟᱡᱽ ᱠᱚᱫᱚ ᱢᱮᱱᱟᱜᱼᱟ? ᱯᱮᱸᱭᱟᱡᱽ ᱫᱚ ᱢᱮᱱᱟᱜᱼᱟ? ᱥᱩᱫᱷᱩ ᱟᱱᱟᱡᱽ ᱛᱮᱫ ᱜᱮ? ᱪᱮᱫᱠᱟ ᱠᱩᱣᱟᱹᱥᱟ ᱦᱮᱡ ᱮᱱᱟ? ᱱᱚᱜᱼᱚᱭ ᱚᱲᱟᱜ ᱠᱷᱚᱱᱟᱜ ᱡᱚᱠᱷᱚᱱᱤᱧ ᱩᱰᱩᱠ ᱞᱮᱱᱟ, ᱩᱱᱫᱚ ᱠᱩᱣᱟᱹᱥᱟ ᱜᱮ ᱵᱟᱝ ᱛᱟᱦᱮᱸ ᱠᱟᱱᱟ᱾ ᱱᱤᱛᱚᱜ ᱡᱮ ᱠᱩᱣᱟᱹᱥᱟ ᱦᱮᱡ ᱟᱠᱟᱱᱟ, ᱜᱚᱴᱟ ᱮᱠᱫᱚᱢ ᱧᱩᱛ ᱩᱛᱟᱹᱨ ᱠᱟᱱᱟ᱾ ᱱᱚᱜᱼᱚᱭ ᱯᱮ ᱧᱮᱞ ᱮᱫᱟ, ᱯᱩᱨᱟᱹᱴᱟ ᱠᱩᱣᱟᱹᱥᱟ ᱟᱠᱟᱱᱟ᱾ ᱟᱨ ᱤᱧ ᱫᱚ ᱦᱟᱸᱜ ᱱᱚᱣᱟ ᱥᱚᱡᱷᱮ ᱪᱟᱞᱟᱣ ᱦᱩᱭᱩᱜ ᱛᱤᱧᱟᱹ᱾ ᱱᱚᱜᱼᱚᱭ ᱵᱮᱜᱽ ᱨᱮᱜᱮ ᱢᱮᱱᱟᱜ ᱛᱤᱧᱟᱹ, ᱥᱟᱭᱠᱮᱞ ᱨᱮ ᱚᱱᱟ ᱠᱤᱨᱤᱧ ᱤᱧ ᱚᱰᱚᱠ ᱠᱟᱱᱟ᱾ ᱚᱱᱠᱟ ᱛᱮᱜᱮᱧ ᱪᱟᱞᱟᱜ ᱞᱟᱹᱜᱤᱫ ᱤᱧ ᱢᱚᱱᱮ ᱠᱟᱫᱟ᱾ ᱫᱚᱢᱮ ᱠᱩᱣᱟᱹᱥᱟᱭ ᱡᱳᱨ ᱟᱠᱟᱫᱟᱭ᱾ ᱟᱪᱪᱷᱟ, ᱪᱚᱞᱚ ᱵᱚᱱ ᱪᱟᱞᱟᱜ᱾ ᱟᱨ ᱱᱚᱜᱼᱚᱭ ᱠᱟᱹᱴᱤᱡ ᱪᱟᱧ ᱧᱩᱭ ᱞᱟᱹᱜᱤᱫ᱾ ᱠᱩᱣᱟᱹᱥᱟ ᱜᱮ ᱵᱟᱝ ᱠᱟᱴᱟᱣ ᱠᱟᱱᱟ ᱮᱠᱷᱚᱱᱳ᱾ ᱯᱩᱨᱟᱹ ᱵᱚᱱ ᱦᱮᱡ ᱩᱛᱟᱹᱨ ᱟᱠᱟᱱᱟ᱾ ᱱᱚᱜᱼᱚᱭ ᱧᱮᱞᱚᱜ ᱠᱟᱱᱟ ᱢᱟᱨᱠᱮᱴ ᱨᱮᱫᱚ ᱯᱩᱨᱟᱹ ᱪᱟᱵᱟᱣ ᱱᱟ᱾ এটা কি এটা? মোবাইল? ᱟᱹᱞᱩ ᱦᱟᱛᱟᱣ ᱦᱩᱭᱩᱜ ᱠᱟᱱᱟ᱾ ᱱᱚᱜᱼᱚᱭ ᱱᱟᱣᱟ ᱟᱹᱞᱩ ᱩᱰᱩᱠ ᱠᱟᱱᱟ᱾ 1 ᱠᱤᱞᱳ ᱜᱟᱱᱤᱧ ᱦᱟᱛᱟᱣᱟ ᱟᱹᱞᱩ ᱦᱟᱸᱜ᱾ ᱟᱨ ᱱᱟᱣᱟ ᱟᱹᱞᱩ ᱠᱟᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ, ᱯᱩᱨᱟᱹ ᱱᱟᱣᱟ ᱟᱹᱞᱩ᱾ ᱦᱟᱹᱠᱩ ᱢᱟᱨᱠᱮᱴ ᱫᱚ ᱦᱚᱸᱜᱼᱚ ᱱᱚᱝᱠᱟ, ᱠᱟᱹᱴᱤᱡ ᱦᱟᱹᱠᱩᱧ ᱦᱟᱛᱟᱣ ᱤᱫᱤ ᱛᱚᱨᱟ ᱠᱚᱣᱟ᱾ ᱟᱨ ᱦᱟᱹᱠᱩ ᱫᱚ ᱚᱱᱠᱟ ᱢᱟᱨᱟᱝ ᱢᱟᱨᱟᱝ ᱦᱟᱹᱠᱩ ᱢᱮᱱᱟᱜ ᱠᱚᱣᱟ, ᱚᱱᱟ ᱫᱷᱟᱨᱮ ᱠᱚᱦᱚᱸ ᱢᱟᱨᱟᱝ ᱢᱟᱨᱟᱝ ᱦᱟᱹᱠᱩ ᱢᱮᱱᱟᱜ ᱠᱚᱣᱟ᱾ ᱦᱮᱸ, ᱢᱟᱡᱷᱟᱨᱤ ᱯᱤᱥ ᱠᱚᱨᱮ ᱫᱚ᱾ ᱱᱚᱰᱮ ᱳᱡᱚᱱᱮᱫ ᱠᱚᱣᱟᱭ ᱦᱟᱸᱜ᱾ ᱳᱡᱚᱱ ᱦᱩᱭ ᱞᱮᱱᱠᱷᱟᱱ ᱱᱚᱰᱮ ᱠᱷᱚᱱᱟᱜ ᱟᱨᱦᱚᱸ ᱫᱟᱹᱲ ᱦᱩᱭᱩᱜᱼᱟ᱾ ᱦᱟᱛᱟᱣ ᱠᱟᱛᱮᱫ ᱚᱲᱟᱜ ᱥᱮᱫ ᱨᱩᱣᱟᱹᱲ ᱪᱟᱞᱟᱣ ᱦᱩᱭᱩᱜᱼᱟ ᱦᱟᱸᱜ ᱠᱷᱟᱡ᱾ ᱟᱨ ᱢᱤᱫᱴᱟᱝ ᱡᱤᱱᱤᱥ ᱵᱟᱹᱠᱤ ᱢᱮᱱᱟᱜᱼᱟ ᱦᱟᱛᱟᱣ ᱨᱮᱭᱟᱜ, ᱫᱷᱩᱱᱤᱭᱟᱹ ᱥᱟᱠᱟᱢ ᱠᱟᱹᱴᱤᱡ ᱦᱟᱛᱟᱣ ᱦᱩᱭᱩᱜᱼᱟ᱾ ᱫᱷᱩᱱᱤᱭᱟᱹ ᱥᱟᱠᱟᱢ ᱦᱟᱛᱟᱣ ᱞᱮᱠᱷᱟᱱ ᱜᱮ ᱟᱫᱚ ᱫᱟᱹᱲ ᱦᱩᱭᱩᱜᱼᱟ᱾ ওই ক্যাবলাগুলা। ᱢᱟᱨᱠᱮᱴ ᱠᱷᱚᱱᱟᱜ ᱤᱧ ᱨᱩᱣᱟᱹᱲ ᱦᱮᱡ ᱮᱱᱟ᱾ ᱱᱚᱜᱼᱚᱭ ᱵᱮᱜᱽ ᱦᱟᱛᱚᱞᱴᱟᱜ ᱚᱸᱰᱮ ᱤᱭᱟᱹᱭᱮᱱᱟ, ᱛᱚᱯᱟᱜ ᱮᱱᱟ᱾ ᱡᱟ ᱠᱟᱹᱴᱤᱡ ᱦᱚᱨᱚᱵᱚᱨᱚ ᱵᱩᱡᱷᱟᱹᱣ ᱮᱱᱟ, ᱢᱟᱨᱮ ᱦᱟᱛᱚᱞ ᱛᱟᱦᱮᱸ ᱠᱟᱱᱟ᱾ ᱱᱚᱜᱼᱚᱭ ᱟᱹᱜᱩ ᱦᱩᱭ ᱞᱮᱱᱟ, ᱩᱱᱠᱩ ᱫᱚ ᱦᱟᱸᱜ ᱱᱚᱰᱮ ᱥᱟᱞᱟᱭᱮᱫ ᱠᱚᱣᱟᱭ ᱱᱩᱠᱩ, ᱟᱨ ᱱᱩᱠᱩ ᱯᱷᱟᱨᱪᱟ ᱯᱷᱟᱹᱨᱪᱤ ᱠᱟᱛᱮ ᱦᱟᱸᱜ ᱠᱷᱟᱡ ᱩᱛᱩ ᱠᱟᱛᱮ ᱩᱛᱩ ᱦᱩᱭᱩᱜᱼᱟ ᱦᱟᱸᱜ᱾ ᱟᱨ ᱱᱤᱛᱚᱜ ᱯᱮ ᱧᱮᱞ ᱮᱫᱟ, ᱱᱩᱠᱩ ᱱᱚᱝᱠᱟ ᱱᱚᱝᱠᱟ ᱯᱤᱥ ᱦᱟᱹᱠᱩ ᱟᱹᱜᱩ ᱦᱩᱭ ᱠᱟᱱᱟ, ᱢᱟᱨᱟᱝ ᱯᱤᱥ ᱨᱮᱱ ᱜᱮ ᱦᱟᱹᱠᱩᱧ ᱦᱟᱛᱟᱣ ᱟᱠᱟᱫ ᱠᱚᱣᱟ, ᱪᱮᱫᱟᱜ ᱥᱮ ᱥᱮᱸᱜᱮᱞᱤᱧ ᱫᱷᱚᱨᱟᱣ ᱞᱮᱜᱮ ᱦᱟᱯᱮ ᱦᱟᱸᱜ᱾ ᱮᱱᱟᱝ ᱨᱮᱠᱚ ᱫᱷᱚᱨᱟᱣ ᱞᱮᱫᱟ ᱠᱚ, ᱚᱱᱟ ᱤᱬᱤᱡ ᱟᱠᱟᱱᱟ, ᱚᱱᱟᱜᱮ ᱦᱟᱸᱜ ᱟᱨᱦᱚᱸ ᱫᱷᱚᱨᱟᱣᱟᱜ᱾ ᱫᱷᱚᱨᱟᱣ ᱡᱩᱞ ᱥᱟᱵ ᱫᱟᱭ᱾ ᱠᱚᱨᱟᱭ ᱫᱚᱞᱤᱧ ᱪᱩᱞᱦᱟᱹ ᱪᱮᱛᱟᱱ ᱨᱮᱞᱤᱧ ᱫᱚᱦᱚ, ᱵᱤᱞᱟᱹᱛᱤ ᱜᱮᱫ ᱟᱜ ᱠᱟᱱᱟᱭ᱾ ᱚᱱᱟ ᱫᱷᱟᱨᱮ ᱫᱚ ᱵᱤᱞᱟᱹᱛᱤ ᱜᱮᱫ ᱟᱜ ᱠᱟᱱᱟᱭ ᱚᱱᱮ᱾ ᱚᱱᱟ ᱱᱚᱜᱼᱚᱭ, ᱚᱱᱟ ᱫᱷᱟᱨᱮ ᱦᱟᱹᱠᱩ ᱢᱮᱱᱟᱜ ᱠᱚᱣᱟ᱾ ᱟᱨ ᱱᱚᱰᱮ ᱩᱛᱩ ᱠᱚᱨᱟᱭ ᱦᱚᱸ ᱤᱭᱟᱹ᱾ ᱱᱤᱛ ᱫᱚ ᱦᱟᱹᱠᱩ ᱠᱚ ᱵᱷᱟᱡᱟᱜ ᱠᱟᱱᱟ, ᱱᱚᱜᱼᱚᱭ ᱵᱚᱱ ᱧᱮᱞ ᱫᱟᱲᱮᱭᱟᱠᱚ ᱠᱟᱱᱟ᱾ ᱠᱚᱨᱟᱭ ᱨᱮᱠᱚ ᱤᱭᱟᱹ ᱠᱟᱱᱟ, ᱥᱮᱸᱜᱮᱞ ᱫᱟᱜ ᱦᱚᱸ ᱡᱩᱞᱩᱜ ᱠᱟᱱᱟ ᱵᱟᱹᱭ ᱵᱟᱹᱭ ᱛᱮ, ᱟᱥᱛᱮ ᱟᱥᱛᱮ ᱡᱩᱞ ᱦᱚᱪᱚᱱᱤᱡ᱾ ᱱᱤᱛᱚᱜ ᱫᱚ ᱠᱟᱹᱴᱤᱡ ᱜᱷᱟᱱᱴᱟ ᱟᱠᱚ ᱠᱟᱱᱟᱭ, ᱩᱞᱴᱟᱹᱣ ᱟᱠᱚ ᱦᱩᱭᱩᱜᱼᱟ ᱦᱟᱸᱜ᱾ ᱟᱹᱣᱨᱤᱭᱟᱠᱚ, ᱟᱹᱣᱨᱤ ᱠᱚ ᱦᱤᱡᱩᱜ, ᱟᱹᱣᱨᱤ ᱠᱚ ᱵᱷᱟᱡᱟᱜᱼᱟ ᱢᱤᱫ ᱫᱷᱟᱨᱮ ᱜᱮ᱾ ᱵᱷᱟᱡᱟ ᱠᱟᱱᱟ ᱠᱚ, ᱢᱤᱫ ᱫᱷᱟᱨᱮ ᱫᱚᱠᱚ ᱵᱷᱟᱡᱟ ᱯᱩᱨᱟᱹᱣ ᱜᱚᱫ ᱠᱟᱱᱟ ᱠᱚ ᱱᱚᱜᱼᱚᱭ᱾ ᱟᱨ ᱢᱤᱫ ᱱᱚᱝᱠᱟ ᱠᱚ ᱵᱷᱟᱡᱟ ᱠᱟᱱᱟ ᱠᱚ, ᱟᱨ ᱢᱤᱫ ᱫᱷᱟᱨᱮ ᱫᱚ ᱩᱞᱴᱟᱹᱣ ᱦᱩᱭ ᱠᱟᱱᱟ᱾ ᱩᱱᱠᱩ ᱫᱚ ᱵᱷᱟᱡᱟ ᱠᱩᱲᱟᱹᱣ ᱠᱟᱱᱟ ᱠᱚ᱾ ᱵᱷᱟᱡᱟ ᱠᱩᱲᱟᱹᱣ ᱠᱟᱛᱮ ᱱᱚᱰᱮ ᱵᱤᱞᱟᱹᱛᱤ ᱛᱮ ᱟᱨ ᱫᱷᱩᱱᱤᱭᱟᱹ ᱥᱟᱠᱟᱢ ᱛᱮ, ᱵᱤᱞᱟᱹᱛᱤ ᱛᱮ ᱟᱨ ᱫᱷᱩᱱᱤᱭᱟᱹ ᱥᱟᱠᱟᱢ ᱛᱮ ᱠᱚᱨᱟᱭ ᱨᱮ ᱮᱢ ᱟᱠᱟᱫᱟᱭ᱾ ᱟᱨ ᱦᱟᱹᱠᱩ ᱫᱚ ᱵᱤᱞᱟᱹᱛᱤ ᱟᱨ ᱫᱷᱩᱱᱤᱭᱟᱹ ᱥᱟᱠᱟᱢ ᱱᱤᱛᱚᱜ ᱫᱚ ᱥᱩᱱᱩᱢ ᱨᱮ ᱵᱷᱟᱡᱟ ᱦᱩᱭᱩᱜ ᱠᱟᱱᱟ ᱱᱚᱜᱼᱚᱭ᱾ ᱟᱨ ᱦᱟᱹᱠᱩ ᱫᱚ ᱦᱟᱱᱟ ᱫᱷᱟᱨᱮ ᱠᱚ ᱫᱚᱦᱚ ᱦᱩᱭ ᱟᱠᱟᱱᱟ, ᱵᱷᱟᱡᱟ ᱠᱩᱲᱟᱹᱣ ᱠᱟᱱᱟ ᱠᱚ᱾ ᱟᱨ ᱱᱚᱜᱼᱚᱭ ᱧᱮᱞ ᱫᱟ, ᱟᱨ ᱫᱷᱩᱱᱤᱭᱟᱹ ᱥᱟᱠᱟᱢ ᱥᱩᱱᱩᱢ ᱨᱮ ᱵᱷᱟᱡᱟ ᱦᱩᱭᱩᱜ ᱠᱟᱱᱟ ᱠᱟᱹᱴᱤᱡ, ᱦᱟᱹᱠᱩ ᱥᱟᱶᱛᱮ ᱮᱢ ᱦᱩᱭᱩᱜᱼᱟ ᱱᱚᱜᱼᱚᱭ᱾ ᱦᱟᱹᱠᱩ ᱫᱚᱠᱚ ᱵᱷᱟᱡᱟ ᱠᱟᱱᱟ ᱠᱚ ᱵᱤᱞᱤ ᱵᱤᱞᱟᱹᱛᱤ᱾ ᱵᱟᱝ ᱵᱚᱞᱮ? ᱫᱚ ᱥᱟᱥᱟᱝ ᱢᱟᱹᱨᱤᱪ ᱵᱟᱱᱟᱨ ᱜᱮ ᱢᱮᱥᱟ, ᱥᱟᱥᱟᱝ ᱢᱟᱹᱨᱤᱪ ᱢᱮᱥᱟ ᱦᱩᱭ ᱠᱟᱱᱟ ᱱᱚᱜᱼᱚᱭ᱾ ᱱᱤᱛᱚᱜ ᱫᱚ ᱜᱷᱟᱱᱴᱟ ᱪᱟᱞᱟᱜ ᱠᱟᱱᱟ, ᱚᱱᱟ ᱵᱟᱝ ᱤᱥᱤᱱᱚᱜ ᱠᱟᱱᱟ᱾ ᱠᱟᱹᱴᱤᱡ ᱠᱩᱪᱤ ᱫᱷᱟᱨᱟ ᱵᱤᱞᱟᱹᱛᱤᱧ ᱦᱟᱛᱟᱣ ᱞᱮᱫ ᱛᱮ, ᱟᱫᱚ ᱦᱟᱹᱠᱩ ᱢᱮᱥᱟ ᱦᱩᱭᱩᱜᱼᱟ ᱱᱚᱣᱟ ᱨᱮ ᱵᱟᱝ᱾ ᱵᱤᱞᱟᱹᱛᱤ ᱛᱮ ᱫᱷᱩᱱᱤᱭᱟᱹ ᱥᱟᱠᱟᱢ ᱛᱮ ᱱᱤᱛᱚᱜ ᱫᱚ ᱤᱥᱤᱱ ᱜᱚᱫ ᱟᱠᱟᱱᱟ ᱱᱚᱜᱼᱚᱭ᱾ ᱟᱨ ᱫᱟᱜ ᱠᱟᱹᱴᱤᱡ, ᱥᱟᱥᱟᱝ ᱢᱟᱹᱨᱤᱪ ᱠᱚ ᱢᱮᱥᱟ ᱠᱟᱣᱫᱟᱭ᱾ ᱱᱤᱛᱚᱜ ᱫᱚ ᱥᱚᱨᱥᱮ ᱠᱟᱹᱴᱤᱡ ᱮ ᱢᱮᱥᱟ ᱠᱟᱣᱫᱟᱭ, ᱢᱮᱥᱟᱣᱟᱜ ᱠᱟᱱᱟ ᱟᱫᱟ ᱨᱚᱥᱩᱱ ᱥᱚᱨᱥᱮ, ᱚᱱᱟ ᱢᱤᱫ ᱛᱮ ᱜᱷᱟᱱᱴᱟ ᱞᱚᱴᱚ ᱯᱚᱴᱚᱭᱮᱫᱟᱭ᱾ ᱫᱤᱭᱮ ᱫᱟᱜ ᱛᱮ ᱟᱫᱚ ᱦᱟᱹᱠᱩ ᱠᱷᱟᱸᱡᱚ ᱦᱩᱭᱩᱜᱼᱟ ᱵᱟᱝ? ᱱᱚᱜᱼᱚᱭ ᱢᱮᱥᱟᱣᱟᱫᱟᱭ ᱟᱫᱟ ᱨᱚᱥᱩᱱ ᱯᱮᱸᱭᱟᱡᱽ ᱢᱮᱥᱟᱭᱮᱱᱟ᱾ ᱱᱤᱛᱚᱜ ᱫᱚ ᱟᱹᱰᱤ ᱪᱮᱦᱨᱟ ᱛᱚᱞᱚᱯ ᱟᱠᱟᱱᱟ᱾ ᱱᱤᱛᱚᱜ ᱫᱚ ᱟᱫᱟ ᱨᱚᱥᱩᱱ ᱠᱚ ᱢᱮᱥᱟᱣᱟᱫᱟᱭ, ᱥᱚᱨᱥᱮ ᱡᱟᱦᱟᱸᱭ ᱨᱤᱫ ᱞᱮᱫᱟ ᱚᱱᱟ ᱠᱚᱭ ᱢᱮᱥᱟ ᱟᱠᱟᱫ ᱛᱮ ᱜᱷᱟᱱᱴᱟ ᱛᱚᱞᱚᱯ ᱪᱟᱵᱟ ᱠᱮᱫᱟᱭ ᱱᱚᱜᱼᱚᱭ᱾ ᱟᱨ ᱠᱟᱹᱴᱤᱡ ᱫᱟᱜ ᱮ ᱫᱩᱞ ᱠᱟᱣᱫᱟᱭ, ᱫᱤᱭᱮ ᱜᱷᱟᱱᱴᱟ ᱠᱟᱛᱮ ᱱᱚᱣᱟ ᱠᱟᱹᱴᱤᱡ ᱦᱮᱰᱮᱡᱚᱜᱼᱟ᱾ ᱦᱮᱰᱮᱡ ᱞᱮᱱᱠᱷᱟᱱ ᱜᱮ ᱦᱟᱹᱠᱩ, ᱵᱷᱟᱡᱟ ᱦᱟᱹᱠᱩ ᱦᱟᱸᱰᱮ ᱢᱮᱱᱟᱜ ᱠᱚᱣᱟ, ᱦᱟᱱᱮ ᱚᱸᱰᱮ, ᱟᱫᱚ ᱱᱩᱠᱩ ᱦᱟᱸᱜ ᱢᱮᱥᱟ ᱟᱠᱚ ᱦᱩᱭᱩᱜᱼᱟ ᱱᱚᱣᱟ ᱨᱮ᱾ ᱫᱚ ᱠᱟᱹᱴᱤᱡ ᱫᱟᱜ ᱮ ᱫᱩᱞ ᱟᱫᱟᱭ, ᱫᱟᱜ ᱫᱩᱞ ᱮᱱᱟ, ᱵᱩᱞᱩᱝ ᱮᱢ ᱵᱩᱞᱩᱝ ᱠᱟᱣᱫᱟ, ᱵᱩᱞᱩᱝ ᱟᱫᱟᱭ᱾ ᱟᱢ ᱵᱷᱟᱡᱟᱭᱟ᱾ ᱱᱤᱛᱚᱜ ᱫᱚ ᱵᱷᱟᱡᱟ ᱦᱟᱹᱠᱩᱭ ᱢᱮᱥᱟᱭᱮᱫ ᱠᱚᱣᱟ ᱱᱚᱣᱟ ᱨᱮ᱾ ᱫᱟᱜ ᱫᱩᱞ ᱪᱟᱯᱮ ᱠᱟᱛᱮ ᱛᱤᱱᱟᱹᱜ ᱴᱟ ᱴᱮᱥᱚᱜᱼᱟ ᱥᱮ ᱵᱟᱝ, ᱧᱮᱞ ᱟᱵᱚᱱ ᱡᱚᱢ ᱠᱟᱛᱮ᱾ ᱜᱚᱫ ᱟᱠᱟᱱᱟ ᱦᱚᱸᱜᱼᱚᱭ, ᱧᱟᱢᱚᱜ ᱠᱟᱱᱟ᱾ ᱦᱮᱡ ᱜᱚᱫ ᱟᱠᱟᱱᱟ, ᱤᱥᱤᱱ ᱜᱚᱫ ᱟᱠᱟᱱᱟ ᱦᱚᱸᱜᱼᱚᱭ᱾ ᱦᱩᱭ ᱟᱠᱟᱱᱟ ᱵᱟᱝ? ᱦᱩᱭ ᱟᱠᱟᱱᱟ᱾ ᱱᱤᱛᱚᱜ ᱫᱚ ᱟᱫᱚ ᱟᱬᱜᱚ ᱦᱩᱭᱩᱜᱼᱟ᱾ ᱤᱥᱤᱱ ᱨᱮᱱᱟᱜ ᱩᱛᱩ ᱟᱬᱜᱚᱭᱮᱫᱟᱭ, ᱟᱬᱜᱚ ᱠᱮᱫᱟᱭ᱾ ᱟᱨ ᱥᱟᱦᱟᱱ ᱠᱚ, ᱱᱚᱣᱟ ᱡᱟᱦᱟᱸ ᱵᱟᱹᱲᱛᱤ ᱥᱟᱦᱟᱱ ᱠᱚᱫᱚ ᱱᱚᱣᱟ ᱫᱷᱟᱨᱮᱧ ᱫᱚᱦᱚ ᱜᱤᱰᱤ ᱠᱟᱜ ᱜᱮ᱾ ᱫᱟᱠᱟᱧ ᱡᱚᱢ ᱞᱮᱜᱮ ᱱᱤᱛᱚᱜ ᱫᱚ ᱟᱫᱚ᱾ ᱠᱩᱲᱟᱹᱣ ᱠᱟᱛᱮ ᱱᱩᱠᱩ ᱢᱮᱨᱚᱢ ᱞᱮ ᱤᱫᱤᱭᱮᱫ ᱠᱚᱣᱟ᱾ ᱛᱮᱦᱮᱧ ᱫᱚ ᱵᱮᱲᱟ ᱟᱠᱟᱱᱟ ᱠᱚ ᱢᱮᱨᱚᱢ᱾ ᱚᱠᱟᱭ ᱱᱟᱠᱚ ᱟᱨ ᱡᱚᱛᱚ ᱠᱚ ᱦᱮᱡ ᱟᱠᱟᱱᱟ᱾ ᱦᱩᱨ, ᱪᱚ, ᱪᱚ, ᱪᱚ᱾ ᱦᱩᱨ, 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 ᱪᱚ, ᱪᱚ, ᱪᱚ᱾ ᱦᱩᱨ, ᱦᱩᱨ, ᱦᱩᱨ᱾ ᱦᱩᱨ, ᱦᱩᱨ, ᱪᱚ᱾ ᱦᱩᱨ᱾ ᱦᱩᱨ᱾ ᱩᱱᱟᱹᱜ ᱜᱟᱱ ᱠᱚ ᱯᱟᱲᱟᱜ ᱠᱟᱫᱟ ᱥᱟᱦᱟᱱ᱾ ᱟᱨ ᱠᱟᱹᱴᱤᱡ ᱵᱟᱝ ᱨᱚᱦᱚᱲᱚᱜᱼᱟ ᱱᱚᱣᱟ ᱨᱚᱥᱟ ᱠᱚ, ᱯᱚᱴᱟᱥ ᱛᱚ ᱢᱤᱫ ᱜᱷᱟᱹᱲᱤᱡ ᱛᱮ ᱤᱭᱟᱹᱜᱼᱟ᱾ ᱦᱮᱸ᱾ ᱦᱩᱨ, ᱦᱩᱨ᱾ ᱵᱩᱥᱟᱹᱜ ᱵᱟᱢ ᱪᱚ ᱞᱮᱫᱮᱭᱟ, ᱢᱮᱨᱚᱢ ᱵᱩᱥᱟᱹᱜ? ᱵᱟᱢ ᱪᱚ ᱠᱟᱫᱮᱭᱟ? ᱪᱚᱞᱚ᱾ ᱦᱮᱸ, ᱵᱚᱥᱛᱟ ᱠᱚ ᱤᱫᱤᱭᱟ᱾ ᱛᱮᱦᱮᱧ ᱫᱚ ᱮᱱᱟᱝ ᱥᱮᱛᱟᱜ ᱪᱮᱫᱠᱟ ᱠᱩᱣᱟᱹᱥᱟ ᱛᱟᱦᱮᱸ ᱠᱟᱱᱟ, ᱱᱤᱛᱚᱜ ᱫᱚ ᱮᱠᱫᱚᱢ ᱯᱚᱨᱤᱥᱠᱟᱨ ᱩᱛᱟᱹᱨ ᱠᱟᱱᱟ, ᱥᱤᱛᱩᱝ ᱦᱮᱡ ᱩᱛᱟᱹᱨ ᱟᱠᱟᱱᱟ᱾ ᱟᱨ ᱱᱚᱛᱮ ᱩᱱᱠᱤᱱ ᱠᱤᱱ ᱛᱟᱲᱟᱢ ᱟᱠᱟᱫᱟ᱾ ᱛᱟᱲᱟᱢ᱾ ᱮ ᱵᱟᱵᱟ, ᱪᱩᱨᱠᱟ᱾ ᱱᱟᱛᱮ ᱱᱟᱛᱮ ᱠᱚᱭᱚᱜ ᱢᱟ, ᱠᱮᱢᱮᱨᱟ ᱪᱟᱹᱞᱩ ᱟᱠᱟᱱᱟ᱾ ᱠᱚᱭᱚᱜ ᱢᱟ, ᱚᱠᱟᱛᱮᱢ ᱪᱟᱜ ᱠᱟᱱᱟ? ᱢᱮᱨᱚᱢ? ᱦᱮᱸ᱾ ᱴᱷᱤᱠ ᱜᱮᱭᱟ, ᱵᱞᱚᱜ ᱪᱮᱫᱠᱟ ᱦᱩᱭᱮᱱ ᱛᱟᱵᱚᱱᱟ ᱞᱟᱹᱭ ᱛᱟᱵᱚᱱ ᱯᱮ᱾ ᱟᱨ ᱢᱟ ᱛᱟᱦᱚᱞᱮ ᱛᱮᱦᱮᱧ ᱫᱚ ᱱᱤᱝᱠᱟᱹ ᱜᱮ, ᱟᱨᱦᱚᱸ ᱫᱚᱥᱟᱨ ᱵᱞᱚᱜ ᱨᱮᱵᱚᱱ ᱧᱟᱯᱟᱢᱟ᱾ ᱢᱩᱪᱟᱹᱫ ᱡᱚᱦᱟᱨ᱾